ᱡᱚᱛᱚ ᱠᱚᱜᱮ ᱥᱟᱹᱜᱩᱱ ᱡᱚᱦᱟᱨ᱾ ᱤᱧᱟᱹᱜ ᱤᱭᱩᱴᱤᱭᱩᱵ ᱪᱮᱱᱮᱞ ᱨᱮ ᱛᱟᱭᱱᱚᱢ ᱥᱮᱫ ᱧᱮᱞᱮᱫ ᱟᱯᱮ ᱢᱤᱫᱴᱟᱝ, ᱱᱚᱣᱟ ᱫᱚ ITI ᱢᱳᱲ ᱨᱮᱱᱟᱜ ᱯᱷᱮᱢᱟᱥ ᱤᱭᱟᱹ ᱠᱟᱱᱟ᱾ ᱱᱚᱣᱟ ᱫᱚ ᱠᱚᱞᱞᱟᱱᱤ ITI ᱢᱳᱲ ᱨᱮᱱᱟᱜ ᱥᱚᱵ ᱛᱷᱮᱠᱮ ᱵᱚᱲᱚ ᱯᱮᱱᱰᱮᱞ ᱠᱟᱱᱟ᱾ ᱟᱨ ᱱᱚᱰᱮ ᱫᱚᱢᱮ ᱯᱩᱡᱟᱹ ᱨᱮ ᱦᱚᱲ ᱠᱚ ᱵᱷᱤᱲᱚᱜ ᱜᱮᱭᱟ ᱠᱚ ᱱᱚᱣᱟ ᱯᱮᱱᱰᱮᱞ ᱧᱮᱞ ᱠᱷᱟᱹᱛᱤᱨ᱾ ᱟᱨ ᱟᱹᱰᱤ ᱢᱟᱨᱟᱝ ᱮᱨᱤᱭᱟ ᱛᱮᱠᱚ ᱠᱚᱨᱟᱣ ᱟᱠᱟᱫᱼᱟ ᱱᱚᱣᱟ ᱯᱮᱱᱰᱮᱞ ᱴᱟᱜ᱾ ᱱᱤᱛᱚᱜ ᱦᱚᱸ ᱟᱹᱣᱨᱤ ᱠᱚ ᱠᱚᱢᱯᱞᱤᱴ ᱟᱠᱚ, ᱢᱟᱱᱮ ᱯᱮᱱᱰᱮᱞ ᱱᱤᱛ ᱦᱚᱸ ᱛᱮᱭᱟᱨ ᱪᱟᱹᱞᱩᱜ ᱠᱟᱱ ᱜᱮᱭᱟ᱾ ᱛᱟᱣ ᱵᱷᱤᱰᱤᱭᱳ ᱵᱟᱠᱚ ᱛᱩᱞᱟᱹᱣ ᱦᱚᱪᱚᱣᱟᱜ ᱠᱟᱱ ᱛᱟᱦᱮᱸᱫ, ᱛᱟᱣ ᱟᱞᱮ ᱠᱟᱹᱴᱤᱡ ᱯᱟᱨᱢᱤᱥᱚᱱ ᱮᱢᱟᱜ ᱞᱮᱭᱟ ᱛᱚ, ᱡᱮ ᱛᱩᱞᱟᱹᱣ ᱠᱷᱟᱹᱛᱤᱨ᱾ ᱛᱟᱣ ᱛᱩᱞᱟᱹᱣ ᱠᱮᱫ ᱜᱮᱭᱟᱞᱮ ᱠᱳᱱᱳ ᱨᱚᱠᱚᱢ ᱛᱮ᱾ ᱟᱨ ᱥᱟᱛᱮ ᱨᱮ ᱛᱟᱦᱮᱱ ᱛᱟᱵᱚ ᱯᱮ᱾ ᱱᱤᱭᱟᱹ ᱟᱹᱣᱨᱤ ᱠᱚᱢᱯᱞᱤᱴᱚᱜᱼᱟ, ᱛᱚᱵᱮ ᱡᱚᱠᱷᱚᱱ ᱠᱚᱢᱯᱞᱤᱴ ᱦᱩᱭᱩᱜᱼᱟ ᱛᱚᱠᱷᱚᱱ ᱟᱨᱚ ᱢᱤᱫᱴᱟᱝ ᱪᱷᱚᱵᱤ ᱵᱟ ᱵᱷᱤᱰᱤᱭᱳᱧ ᱫᱮᱠᱷᱟᱣ ᱟᱯᱮᱭᱟ ᱡᱮ ᱱᱚᱣᱟ ITI ᱢᱳᱲ ᱨᱮᱱᱟᱜ ᱪᱮᱫ ᱞᱮᱠᱟ ᱯᱮᱱᱰᱮᱞ ᱴᱟᱜ ᱦᱩᱭ ᱟᱠᱟᱱᱟ᱾ ᱟᱨ ᱱᱚᱰᱮ ᱫᱚ ᱢᱤᱫᱴᱟᱝ ᱯᱩᱞ ᱞᱮᱠᱟ ᱥᱤᱥᱴᱮᱢ ᱮᱫᱟ ᱠᱚ, ᱫᱟᱜ ᱨᱮᱱᱟᱜ ᱢᱤᱫᱴᱟᱝ ᱯᱩᱞ᱾ ᱟᱨ ᱛᱳᱢᱟᱨ ᱵᱟᱱᱟᱨ ᱫᱷᱟᱨᱮ ᱢᱟᱱᱮ ᱪᱟᱨᱟ ᱜᱟᱪᱷ ᱠᱚᱠᱚ ᱞᱟᱜᱟᱣ ᱟᱠᱟᱫ ᱠᱚ, ᱡᱟᱥᱴ ᱪᱷᱳᱴᱳ ᱪᱷᱳᱴᱳ ᱠᱟᱛᱮ ᱠᱚ ᱰᱤᱡᱟᱭᱤᱱ ᱟᱠᱟᱫ ᱠᱚ᱾ ᱟᱨ ᱱᱚᱣᱟ ᱦᱩᱭᱩᱜ ᱠᱟᱱᱟ ᱯᱮᱱᱰᱮᱞ ᱠᱟᱱᱟ, ᱧᱮᱞᱮᱫ ᱜᱮᱭᱟ ᱯᱮ᱾ ᱟᱨ ᱚᱠᱚᱭ ᱠᱚᱦᱚᱸ ᱤᱧᱟᱹᱜ ᱪᱮᱱᱮᱞ ᱱᱤᱛ ᱦᱚᱸ ᱵᱟᱯᱮ ᱥᱟᱵᱥᱠᱨᱟᱭᱤᱵ ᱟᱠᱟᱫ ᱛᱤᱧᱟᱹ, ᱛᱚ ᱚᱵᱚᱥᱥᱳᱭ ᱟᱯᱮ ᱴᱷᱮᱱ ᱤᱧᱟᱹᱜ ᱱᱮᱦᱚᱨ ᱛᱟᱦᱮᱱ ᱠᱟᱱᱟ ᱡᱮ ᱟᱯᱮ ᱤᱧᱟᱹᱜ ᱪᱮᱱᱮᱞ ᱴᱟᱜ ᱥᱟᱵᱥᱠᱨᱟᱭᱤᱵ ᱠᱟᱜ ᱛᱤᱧ ᱯᱮ ᱟᱨ ᱵᱷᱤᱰᱤᱭᱳ ᱴᱟᱜ ᱧᱮᱞ ᱛᱤᱧ ᱯᱮ᱾ ᱟᱨ ᱦᱩᱭᱩᱜ ᱠᱟᱱᱟ ᱵᱮᱞ ᱟᱭᱠᱚᱱ ᱯᱨᱮᱥ ᱠᱟᱛᱮ ᱫᱚᱦᱚ ᱠᱟᱜ ᱯᱮ, ᱱᱮᱠᱥᱴ ᱵᱷᱤᱰᱤᱭᱳ ᱠᱷᱟᱹᱛᱤᱨ ᱱᱚᱣᱟ ᱫᱚ ᱟᱯᱮ ᱞᱟᱹᱜᱤᱫ ᱞᱟᱹᱜᱩ ᱛᱟᱦᱮᱱᱟ᱾ ᱛᱟᱦᱚᱞᱮ ᱱᱤᱛᱚᱜ ᱠᱷᱟᱱ ᱫᱚ ᱴᱟᱴᱟ, ᱵᱟᱭ ᱵᱟᱭ, ᱟᱨᱚ ᱯᱚᱨᱮᱛᱮ ᱱᱟᱣᱟ ᱵᱷᱤᱰᱤᱭᱳ ᱱᱤᱭᱮᱧ ᱛᱟᱦᱮᱱᱟ ᱟᱯᱮ ᱥᱟᱶᱛᱮ᱾